ᱛᱮᱦᱮᱧ ᱫᱤᱥᱚᱢ ᱟᱹᱫᱤᱵᱟᱹᱥᱤ ᱜᱟᱶᱛᱟ ᱥᱮ ᱯᱷᱟᱭᱤᱴ ᱯᱷᱚᱨ ᱢᱟᱫᱟᱨ ᱴᱟᱝ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱡᱟᱦᱟᱸᱭ ᱠᱚᱵᱚᱱ ᱱᱚᱣᱟ ᱱᱤᱭᱩᱡᱽ ᱵᱚᱱ ᱧᱮᱞ ᱮᱫᱟ᱾ ᱛᱮᱦᱮᱧ ᱦᱩᱭᱱᱟ ᱟᱵᱚᱣᱟᱜ ᱚᱱᱚᱥᱚᱱ ᱨᱮᱱᱟᱜ 24ᱛᱚᱢᱚ ᱫᱤᱱ᱾ ᱪᱮᱫᱟᱜ ᱥᱮ ᱡᱚᱛᱚᱠᱷᱚᱱ ᱱᱚᱰᱮ ᱢᱤᱫᱴᱮᱱ ᱯᱨᱳᱴᱳᱠᱚᱞ ᱛᱟᱦᱮᱱᱟ ᱚᱱᱚᱥᱚᱱ ᱥᱮ ᱰᱮᱨᱟ ᱨᱮᱱᱟᱜ, ᱡᱮ ᱡᱚᱛᱚᱠᱷᱚᱱ ᱟᱵᱚ ᱱᱚᱰᱮ ᱚᱱᱚᱥᱚᱱ ᱢᱚᱧᱪᱚ ᱠᱷᱚᱱ ᱵᱟᱠᱚ ᱨᱟᱠᱟᱵ ᱵᱚᱱᱟ, ᱡᱟᱦᱟᱸ ᱜᱮ ᱠᱷᱚᱵᱚᱨ ᱮᱢ ᱠᱟᱛᱮ, ᱟᱵᱚ ᱠᱤᱱᱛᱩ ᱵᱟᱵᱚᱱ ᱨᱟᱠᱟᱵᱟ, ᱚᱱᱟ ᱫᱚ ᱞᱟᱦᱟ ᱠᱷᱚᱱ ᱜᱮ ᱛᱟᱦᱮᱸ ᱠᱟᱱᱟ᱾ ᱥᱟᱱᱟᱢ ᱦᱚᱲ ᱜᱮᱵᱚᱱ ᱵᱟᱲᱟᱭᱟ ᱱᱚᱣᱟ ᱫᱚ᱾ ᱛᱮᱦᱮᱧ ᱟᱹᱰᱤ ᱢᱟᱱᱮ ᱠᱷᱩᱥᱤ ᱨᱮᱱᱟᱜ ᱠᱟᱛᱷᱟ, ᱟᱵᱚ ᱡᱟᱦᱟᱸ ᱵᱚᱱ ᱫᱟᱹᱵᱤ ᱞᱮᱫᱟ 2024-25 ᱨᱮᱱᱟᱜ ᱡᱟᱦᱟᱸ ᱱᱚᱣᱟ ᱤᱭᱟᱨ, ᱱᱚᱣᱟ ᱤᱭᱟᱨ ᱨᱮ ᱟᱵᱚ ᱱᱚᱰᱮ ᱥᱱᱟᱛᱚᱠ ᱥᱛᱚᱨ ᱨᱮ ᱡᱟᱦᱟᱸ ᱟᱵᱚ ᱱᱚᱰᱮ ᱥᱟᱱᱛᱟᱞᱤ ᱰᱤᱯᱟᱨᱴᱢᱮᱱᱴ ᱦᱤᱡᱩᱜ ᱢᱟ, ᱚᱱᱟ ᱞᱟᱹᱜᱤᱫ ᱡᱟᱦᱟᱸ ᱞᱟᱹᱲᱦᱟᱹᱭ ᱪᱟᱞᱟᱣ ᱞᱮᱱᱟ, ᱱᱩᱠᱩ ᱫᱤᱫᱤ ᱛᱟᱠᱚ ᱡᱟᱦᱟᱸ ᱛᱤᱱᱟᱹᱜ ᱦᱮᱱᱟᱜ ᱠᱚᱣᱟ, ᱱᱚᱰᱮ ᱜᱚᱜᱚ ᱛᱟᱠᱚ, ᱡᱟᱦᱟᱸ ᱛᱤᱱᱟᱹᱜ ᱵᱤᱴᱤ ᱛᱟᱠᱚ ᱡᱟᱦᱟᱸ ᱠᱚ ᱦᱮᱱᱟᱜ ᱠᱚᱣᱟ, ᱱᱩᱠᱩ ᱯᱩᱭᱞᱩ ᱦᱤᱞᱳᱜ ᱠᱷᱚᱱ ᱡᱟᱦᱟᱸ ᱞᱮᱠᱟ ᱠᱚ ᱛᱟᱦᱮᱸ ᱠᱟᱱᱟ, ᱥᱟᱶᱛᱮ ᱡᱟᱦᱟᱸ ᱫᱤᱥᱚᱢ ᱦᱚᱲ ᱯᱮ ᱧᱮᱞ ᱮᱫᱟ, ᱥᱟᱱᱟᱢ ᱦᱚᱲ ᱴᱷᱮᱱ ᱢᱟᱱᱮ ᱱᱚᱣᱟ ᱟᱹᱰᱤ ᱠᱷᱩᱥ ᱠᱷᱚᱵᱚᱨ ᱞᱮ ᱥᱮᱴᱮᱨ ᱮᱫᱟ᱾ ᱱᱚᱜᱼᱚᱭ ᱱᱚᱣᱟ ᱦᱚᱞᱟ ᱧᱤᱫᱟᱹ ᱟᱞᱮ ᱞᱮ ᱧᱟᱢ ᱟᱠᱟᱫᱟ, ᱱᱚᱜᱼᱚᱭ 4 ᱵᱚᱪᱷᱚᱨ ᱨᱮᱱᱟᱜ ᱡᱟᱦᱟᱸ 4 ᱤᱭᱟᱨ BA ᱱᱚᱜᱼᱚᱭ ᱚᱱᱟᱨᱥ ᱨᱮ ᱠᱳᱨᱥ ᱨᱮ ᱦᱮᱱᱟᱜᱼᱟ ᱥᱟᱱᱛᱟᱞᱤ, ᱛᱨᱤᱵᱮᱱᱤ ᱫᱮᱵᱤ ᱵᱷᱟᱞᱳᱴᱤᱭᱟ ᱠᱚᱞᱮᱡᱽ᱾ ᱱᱚᱣᱟ ᱫᱚ ᱱᱤᱭᱟᱹ ᱫᱷᱟᱣ ᱟᱵᱚ ᱡᱟᱦᱟᱸ ᱜᱚᱵᱷᱢᱮᱱᱴ ᱚᱯᱷ ᱳᱭᱮᱥᱴ ᱵᱮᱝᱜᱚᱞ ᱨᱮᱱᱟᱜ ᱡᱟᱦᱟᱸ ᱥᱮᱱᱴᱨᱟᱞᱟᱭᱤᱡᱽ ᱯᱳᱨᱴᱟᱞ, ᱚᱱᱟ ᱥᱮᱱᱴᱨᱟᱞᱟᱭᱤᱡᱽ ᱯᱳᱨᱴᱟᱞ ᱠᱷᱚᱱ ᱱᱚᱣᱟ ᱩᱪᱷᱟᱹᱱ ᱟᱠᱟᱱᱟ, ᱱᱚᱣᱟ ᱞᱮ ᱧᱟᱢ ᱟᱠᱟᱫᱟ᱾ ᱫᱤᱥᱚᱢ ᱦᱚᱲ ᱴᱷᱮᱱ ᱠᱟᱛᱷᱟ ᱞᱮ ᱫᱚᱦᱚ ᱞᱮᱫᱟ ᱡᱮ ᱡᱚᱛᱚ ᱠᱷᱚᱱ ᱟᱵᱚᱣᱟᱜ ᱱᱚᱣᱟ ᱢᱚᱧᱪᱚ ᱠᱷᱚᱱ ᱢᱤᱫᱴᱟᱝ ᱯᱨᱩᱯᱷ ᱞᱮᱴᱟᱨ ᱥᱮ ᱮᱯᱨᱩᱵᱷᱟᱞ ᱞᱮᱴᱟᱨ ᱟᱵᱚ ᱵᱟᱵᱚᱱ ᱩᱫᱩᱜ ᱫᱟᱲᱮᱭᱟᱜᱼᱟ, ᱥᱮ ᱡᱟᱦᱟᱸ ᱱᱚᱰᱮᱱᱟᱜ ᱯᱳᱨᱴᱟᱞ ᱨᱮ ᱦᱤᱡᱩᱜ ᱠᱟᱱᱟ ᱚᱱᱟ ᱨᱮᱱᱟᱜ ᱢᱤᱫᱴᱟᱝ ᱯᱨᱚᱛᱛᱮᱠ ᱠᱚᱯᱤ ᱥᱮ ᱡᱮᱨᱚᱠᱥ ᱠᱚᱯᱤ ᱡᱩᱫᱤ ᱵᱟᱞᱮ ᱩᱫᱩᱜ ᱫᱟᱲᱮᱭᱟᱜᱼᱟ, ᱰᱟᱣᱩᱱᱞᱳᱰ ᱠᱚᱯᱤ, ᱛᱚᱛᱚᱠᱷᱚᱱ ᱱᱚᱰᱮ ᱠᱷᱚᱱ ᱵᱟᱞᱮ ᱨᱟᱠᱟᱵᱚᱜᱼᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱱᱚᱣᱟ ᱡᱟᱦᱟᱸ ᱞᱮᱠᱟ ᱠᱷᱩᱥᱤ ᱠᱷᱚᱵᱚᱨ ᱚᱱᱟ ᱢᱟ ᱠᱟᱱ ᱜᱮᱭᱟ, ᱥᱟᱶᱛᱮ ᱱᱚᱰᱮᱱᱤᱡ ᱠᱚᱞᱮᱡᱽ ᱠᱚᱨᱛᱨᱤᱯᱚᱠᱠᱷᱚ ᱠᱚ ᱡᱟᱦᱟᱸᱭ ᱠᱚ TIC ᱥᱮ ᱚᱱᱟ ᱥᱟᱶᱛᱮ ᱱᱚᱰᱮᱱᱤᱡ ᱪᱮᱭᱟᱨᱢᱮᱱ ᱡᱟᱦᱟᱸᱭ ᱠᱚ ᱦᱮᱱᱟᱜ ᱠᱚ, ᱩᱱᱠᱩ ᱫᱚ ᱟᱵᱚ ᱥᱟᱶᱛᱮ ᱯᱩᱭᱞᱩ ᱦᱤᱞᱳᱜ ᱠᱷᱚᱱ ᱜᱮ ᱡᱟᱦᱟᱸ ᱞᱮᱠᱟ ᱵᱤᱢᱟᱛᱨᱤ ᱥᱩᱞᱚᱵᱷ ᱟᱪᱚᱨᱚᱱ ᱠᱚ ᱠᱚᱨᱟᱣ ᱠᱟᱫᱟ, ᱱᱤᱛ ᱫᱷᱟᱹᱵᱤᱡ ᱛᱮᱦᱚᱸ ᱦᱮᱡ ᱠᱟᱛᱮ ᱵᱟᱠᱚ ᱧᱟᱯᱟᱢ ᱟᱠᱟᱱᱟ ᱟᱵᱚ ᱥᱟᱶᱛᱮ᱾ ᱟᱞᱮ ᱦᱮᱱᱟᱜ ᱞᱮ ᱜᱮᱭᱟ, ᱟᱞᱮ ᱞᱮ ᱣᱮᱴ ᱟᱠᱟᱫᱟ, 3ᱴᱮ ᱫᱷᱟᱹᱵᱤᱡ ᱞᱮ ᱣᱮᱴᱟ, ᱛᱟᱨᱯᱚᱨ ᱟᱵᱚ 3ᱴᱮ ᱥᱚᱢᱚᱭ ᱟᱵᱚ ᱯᱨᱮᱥ ᱢᱤᱴ ᱦᱮᱱᱟᱜᱼᱟ᱾ ᱢᱮᱱᱠᱷᱟᱱ ᱱᱚᱰᱮ ᱥᱮᱴᱮᱨ ᱠᱟᱛᱮ ᱨᱮᱦᱚᱸ ᱥᱮ ᱥᱟᱺᱜᱤᱧ ᱠᱷᱚᱱ ᱨᱮᱦᱚᱸ ᱡᱟᱦᱟᱸᱭ ᱠᱚ ᱯᱷᱳᱱ ᱛᱮ ᱢᱮᱱᱴᱟᱞᱤ ᱥᱟᱯᱳᱨᱴ ᱥᱮ ᱯᱷᱳᱱ ᱛᱮ ᱡᱟᱦᱟᱸᱭ ᱠᱚ ᱠᱟᱹᱣᱰᱤ ᱠᱚᱯᱮ ᱵᱷᱮᱡᱟ ᱟᱠᱟᱫᱟ, ᱥᱟᱱᱟᱢ ᱦᱚᱲ ᱟᱹᱰᱤ ᱟᱹᱰᱤ ᱥᱟᱱᱟᱢ ᱟᱵᱚ ᱫᱤᱥᱚᱢ ᱟᱹᱫᱤᱵᱟᱹᱥᱤ ᱜᱟᱶᱛᱟ ᱯᱷᱟᱭᱤᱴ ᱯᱷᱚᱨ ᱢᱟᱫᱟᱨ ᱴᱟᱝ ᱯᱟᱦᱴᱟ ᱠᱷᱚᱱ ᱟᱹᱰᱤ ᱟᱹᱰᱤ ᱜᱚᱲᱚ ᱥᱚᱯᱚᱦᱚᱫ ᱞᱟᱹᱜᱤᱫ ᱞᱮ ᱟᱹᱰᱤ ᱟᱹᱰᱤ ᱟᱯᱮ ᱞᱮ ᱥᱟᱨᱦᱟᱣᱮᱫ ᱯᱮᱭᱟ᱾ ᱥᱟᱶᱛᱮ ᱱᱚᱣᱟ ᱦᱚᱸᱞᱮ ᱞᱟᱹᱭ ᱠᱟᱜ ᱠᱟᱱᱟ ᱡᱮ ᱟᱵᱚ ᱛᱮᱦᱮᱧ ᱱᱚᱰᱮ ᱡᱩᱫᱤ ᱞᱮ ᱡᱤᱛᱠᱟᱹᱨ ᱟᱠᱟᱱᱟ, ᱛᱟᱦᱚᱞᱮ ᱚᱠᱟᱨᱮ ᱵᱟᱝ ᱚᱠᱟᱨᱮ ᱟᱵᱚᱣᱟᱜ ᱞᱟᱹᱲᱦᱟᱹᱭ ᱫᱚ ᱰᱟᱦᱟᱨ ᱫᱚ ᱥᱚᱴᱷᱤᱠ ᱛᱟᱦᱮᱸ ᱠᱟᱱᱟ᱾ ᱤᱧ ᱠᱮᱢᱮᱨᱟ ᱯᱟᱨᱥᱚᱱ ᱤᱧ ᱢᱮᱛᱟᱭᱟ ᱠᱟᱹᱡ ᱪᱩᱞᱩᱝ ᱥᱟᱺᱜᱤᱧ ᱥᱮᱱ ᱪᱟᱞᱟᱜ ᱢᱮ᱾ ᱪᱮᱫᱟᱜ ᱡᱟᱦᱟᱸ ᱠᱚ ᱫᱩᱲᱩᱵ ᱟᱠᱟᱱᱟ ᱠᱚ, ᱠᱚᱢ ᱥᱮ ᱠᱚᱢ ᱩᱱᱠᱩ ᱠᱚ ᱧᱮᱞᱚᱜ ᱢᱟ ᱛᱮᱦᱮᱧ ᱪᱮᱫ ᱞᱮᱠᱟ ᱦᱚᱲ ᱠᱚ ᱦᱤᱡᱩᱜ ᱠᱟᱱᱟ᱾ ᱪᱮᱫᱟᱜ ᱟᱵᱚᱣᱟᱜ ᱱᱚᱣᱟ ᱡᱤᱛᱠᱟᱹᱨ ᱮᱠᱷᱮᱱ ᱟᱵᱚᱣᱟᱜ ᱫᱚ ᱵᱟᱝ ᱠᱟᱱᱟ, ᱥᱟᱱᱟᱢ ᱫᱤᱫᱤ ᱛᱟᱠᱚ, ᱥᱤᱢᱟ ᱫᱤ, ᱥᱚᱧᱡᱤᱵ, ᱱᱚᱰᱮ ᱫᱤᱞᱤᱯ ᱫᱟ ᱦᱮᱱᱟᱭᱟ, ᱫᱤᱫᱤ ᱛᱟᱠᱚ ᱦᱮᱱᱟᱜ ᱠᱚᱣᱟ, ᱮᱵᱚᱝ ᱟᱨᱚ ᱦᱚᱲ ᱠᱚ ᱦᱤᱡᱩᱜ ᱠᱟᱱᱟ᱾ ᱛᱮᱦᱮᱧ ᱱᱚᱣᱟ ᱱᱚᱰᱮ ᱢᱚᱧᱪᱚ ᱠᱷᱚᱱ ᱞᱮ ᱜᱷᱳᱥᱚᱱᱟ ᱞᱮᱱᱟ, ᱪᱮᱫᱟᱜ ᱥᱮ ᱟᱞᱮ ᱠᱟᱛᱷᱟ ᱜᱮᱞᱮ ᱮᱢ ᱞᱮᱫᱟ ᱡᱮ ᱢᱚᱧᱪᱚ ᱠᱷᱚᱱ ᱞᱮ ᱜᱷᱳᱥᱚᱱᱟᱭᱟ, ᱛᱚᱵᱮ ᱟᱵᱚ ᱱᱚᱰᱮᱱᱟᱜ ᱡᱟᱦᱟᱸ ᱟᱵᱚᱣᱟᱜ ᱡᱟᱦᱟᱸ ᱨᱮᱲᱟ ᱨᱮᱵᱚᱱ ᱫᱩᱲᱩᱵ ᱠᱟᱱᱟ ᱥᱮ ᱚᱱᱚᱥᱚᱱ ᱢᱚᱧᱪᱚ, ᱱᱚᱰᱮ ᱠᱷᱚᱱ ᱵᱚᱱ ᱨᱟᱠᱟᱵᱚᱜᱼᱟ᱾ ᱟᱵᱚᱣᱟᱜ ᱛᱮᱦᱮᱧ ᱛᱤᱠᱤᱱ ᱵᱮᱲᱟ 3ᱴᱟ ᱥᱚᱢᱚᱭ ᱟᱵᱚᱣᱟᱜ ᱯᱨᱮᱥ ᱢᱤᱴ ᱦᱮᱱᱟᱜᱼᱟ᱾ ᱱᱚᱰᱮ ᱟᱹᱰᱤ ᱟᱹᱰᱤ ᱥᱟᱨᱦᱟᱣ ᱨᱟᱡᱽᱡᱚ ᱨᱤᱱᱤᱡ ᱡᱟᱦᱟᱸᱭ ᱥᱤᱨᱟᱹ ᱢᱚᱱᱛᱨᱤ ᱢᱟᱱᱚᱱᱤᱭᱟ ᱢᱚᱢᱚᱛᱟ ᱵᱚᱱᱫᱳᱯᱟᱫᱽᱫᱷᱟᱭ, ᱥᱟᱶᱛᱮ ᱡᱟᱦᱟᱸᱭ ᱱᱚᱰᱮ ᱟᱵᱚ ᱮᱰᱩᱠᱮᱥᱚᱱ ᱰᱤᱯᱟᱨᱴᱢᱮᱱᱴ ᱨᱤᱱᱤᱡ ᱢᱤᱱᱤᱥᱴᱟᱨ ᱵᱨᱟᱛᱛᱚ ᱵᱚᱥᱩ ᱢᱟᱱᱚᱱᱤᱭᱚ, ᱩᱱᱠᱩ ᱟᱹᱰᱤ ᱟᱹᱰᱤ ᱥᱟᱨᱦᱟᱣ ᱡᱮ ᱟᱵᱚᱣᱟᱜ ᱱᱚᱣᱟ ᱞᱟᱹᱲᱦᱟᱹᱭ ᱡᱟᱦᱟᱸ ᱞᱮᱠᱟᱛᱮ ᱨᱮᱦᱚᱸ ᱟᱠᱚ ᱴᱷᱮᱱ ᱥᱮᱴᱮᱨ ᱟᱠᱟᱱᱟ᱾ ᱮᱵᱚᱝ ᱚᱱᱟᱨᱮ ᱢᱮᱱ ᱠᱟᱹᱨᱤᱜᱚᱨ ᱡᱩᱫᱤ ᱱᱚᱰᱮ ᱠᱚ ᱦᱩᱭᱩᱜᱼᱟ, ᱟᱵᱚᱨᱮᱱ ᱱᱚᱰᱮ ᱡᱮᱞᱟ ᱥᱚᱵᱷᱟᱫᱷᱤᱯᱚᱛᱤ ᱢᱟᱱᱚᱱᱤᱭᱚ ᱱᱚᱨᱮᱱ ᱪᱚᱠᱨᱚᱵᱚᱨᱛᱤ ᱢᱚᱦᱟᱥᱚᱭ ᱦᱮᱱᱟᱭᱟ ᱮᱵᱚᱝ ᱢᱟᱱᱚᱱᱤᱭᱚ ᱢᱚᱱᱛᱨᱤ ᱦᱮᱱᱟᱭᱟ ᱢᱚᱞᱚᱭ ᱜᱷᱚᱴᱚᱠ ᱢᱚᱦᱟᱥᱚᱭ, ᱱᱩᱠᱤᱱ ᱡᱩᱫᱤ ᱵᱟᱠᱤᱱ ᱞᱟᱜᱟ ᱠᱚᱜᱼᱟ, ᱱᱩᱠᱩ ᱠᱚᱞᱮᱡᱽ ᱠᱚᱨᱛᱨᱤᱯᱚᱠᱠᱷᱚ ᱱᱩᱠᱩᱣᱟᱜ ᱠᱤᱱᱛᱩ ᱱᱚᱣᱟ ᱜᱮ ᱯᱞᱮᱱᱤᱝ ᱛᱟᱦᱮᱸ ᱠᱟᱱᱟ, ᱟᱞᱮ ᱵᱚᱪᱷᱚᱨ ᱵᱷᱚᱨ ᱱᱚᱰᱮ 2025 ᱫᱷᱟᱹᱵᱤᱡ ᱞᱮ ᱫᱩᱲᱩᱵ ᱠᱚᱜᱼᱟ, ᱢᱮᱱᱠᱷᱟᱱ ᱟᱞᱮᱭᱟᱜ ᱞᱟᱹᱲᱦᱟᱹᱭ ᱴᱷᱤᱠ ᱰᱟᱦᱟᱨ ᱨᱮ ᱛᱟᱦᱮᱸ ᱠᱟᱱᱟ᱾ ᱟᱵᱚ ᱴᱷᱮᱱ ᱡᱟᱦᱟᱸ ᱯᱨᱩᱯᱷ ᱛᱟᱦᱮᱸ ᱠᱟᱱᱟ, ᱚᱱᱟ ᱤᱫᱤ ᱠᱟᱛᱮ ᱟᱵᱚ ᱠᱤᱱᱛᱩ ᱵᱟᱠᱚ ᱠᱟᱴᱟᱣ ᱫᱟᱲᱮ ᱟᱠᱟᱫ ᱵᱚᱱᱟ᱾ ᱟᱜᱟᱢᱤ 8 ᱛᱟᱹᱨᱤᱠᱷ ᱠᱷᱚᱱ ᱱᱚᱰᱮ ᱥᱟᱱᱛᱟᱲᱤ ᱠᱳᱨᱥ ᱨᱮ ᱮᱰᱢᱤᱥᱚᱱ ᱪᱟᱹᱞᱩᱜᱼᱟ᱾